ᱛᱚ ᱡᱚᱦᱟᱨ ᱜᱮ ᱥᱟᱱᱟᱢ ᱤᱭᱩᱴᱩᱵ ᱧᱮᱧᱮᱞ ᱜᱟᱛᱮ ᱠᱚ, ᱥᱩᱞᱩᱠ ᱡᱤᱭᱚᱱ ᱢᱤᱭᱩᱡᱤᱠ ᱯᱟᱦᱴᱟ ᱥᱮᱫ ᱠᱷᱚᱱ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱟᱥᱚᱜ ᱠᱟᱹᱱᱟᱹᱧ ᱱᱚᱣᱟ ᱥᱮᱨᱮᱧ ᱟᱸᱡᱚᱢ ᱠᱟᱛᱮ ᱟᱹᱰᱤ ᱢᱚᱡᱽ ᱯᱮ ᱵᱩᱡᱷᱟᱹᱣᱟ᱾ ᱟᱨ ᱰᱤᱥᱠᱨᱤᱯᱥᱚᱱ ᱨᱮ ᱢᱮᱱᱟᱜ ᱠᱟᱫᱟ ᱱᱟᱢᱵᱟᱨ, ᱚᱸᱰᱮ ᱠᱷᱚᱱ ᱯᱮ ᱠᱚᱱᱴᱟᱠᱴ ᱫᱟᱲᱮᱭᱟᱜᱼᱟ, ᱥᱮ ᱱᱚᱣᱟ ᱥᱴᱩᱰᱤᱭᱳ ᱨᱮ ᱦᱮᱡ ᱠᱟᱛᱮ ᱥᱮᱨᱮᱧ ᱯᱮ ᱨᱮᱠᱚᱨᱰᱤᱝ ᱫᱟᱲᱮᱭᱟᱜᱼᱟ᱾ ᱛᱚ ᱛᱷᱚᱲᱟ ᱜᱟᱱ ᱥᱮᱨᱮᱧ ᱨᱮᱠᱚᱨᱰᱤᱝ ᱦᱩᱭ ᱟᱠᱟᱱᱟ, ᱟᱫᱚ ᱚᱱᱟᱜᱮ ᱛᱷᱚᱲᱟ ᱜᱟᱱ ᱤᱧ ᱟᱸᱡᱚᱢ ᱯᱮᱭᱟ᱾ ᱟᱨ ᱰᱤᱥᱠᱨᱤᱯᱥᱚᱱ ᱨᱮ ᱱᱟᱢᱵᱟᱨ ᱢᱮᱱᱟᱜ ᱠᱟᱫᱟ, ᱚᱸᱰᱮ ᱠᱷᱚᱡ ᱫᱟᱲᱮᱭᱟᱜ ᱠᱷᱟᱡ ᱠᱚᱱᱴᱟᱠᱴ ᱤᱧ ᱯᱮ᱾ ᱛᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟᱹᱧ᱾ ᱢᱟ ᱛᱚᱵᱮ ᱠᱷᱟᱱ᱾ ᱟᱢᱟᱜ ᱠᱚᱪᱮ ᱦᱚᱨᱟᱥᱤ ᱢᱩᱞᱩᱡ ᱞᱟᱸᱫᱟ, ᱠᱟᱨᱮᱱᱴ ᱵᱤᱡᱽᱞᱤ ᱞᱮᱠᱟᱢ ᱜᱷᱟᱭᱮᱞ ᱠᱤᱫᱤᱧ᱾ ᱟᱢᱟᱜ ᱠᱚᱪᱮ ᱦᱚᱨᱟᱥᱤ ᱢᱩᱞᱩᱡ ᱞᱟᱸᱫᱟ, ᱠᱟᱨᱮᱱᱴ ᱵᱤᱡᱽᱞᱤ ᱞᱮᱠᱟᱢ ᱜᱷᱟᱭᱮᱞ